ᱵᱟᱨᱭᱟ ᱜᱟᱱ ᱟᱢ ᱛᱟᱭᱱᱚᱢ ᱨᱮ ᱦᱚᱲ ᱛᱤᱸᱜᱩ ᱠᱟᱛᱮ ᱟᱹᱰᱤ ᱢᱟᱨᱟᱝ ᱥᱳᱥᱟᱞ ᱣᱟᱨᱠᱟᱨ ᱮᱢ ᱞᱮᱠᱷᱟᱜ ᱠᱟᱱᱟ᱾ ᱥᱟᱱᱛᱟᱲ ᱦᱚᱯᱚᱱ ᱠᱚᱣᱟᱜ ᱯᱨᱳᱜᱨᱟᱢ ᱟᱨ ᱠᱷᱮᱞᱟᱢ ᱵᱚᱱᱫ ᱦᱚᱪᱚᱭᱟ᱾ ᱵᱟᱥᱠᱮ ᱪᱮᱫ ᱠᱟᱛᱷᱟᱭ ᱢᱮᱱ ᱦᱚᱪᱚ ᱠᱮᱫᱟ ᱡᱮ ᱡᱟᱛᱨᱟ ᱯᱟᱛᱟ ᱵᱚᱱᱫ ᱵᱟᱝ ᱫᱚᱨᱠᱟᱨ ᱥᱮ ᱵᱟᱝ ᱦᱩᱭᱩᱜ ᱫᱚᱨᱠᱟᱨ, ᱥᱮ ᱱᱩᱭ ᱯᱮ ᱧᱮᱞ ᱫᱟᱲᱮᱭᱟᱜ ᱠᱟᱱᱟ, ᱱᱩᱭ ᱵᱚᱠᱟ ᱪᱚᱫᱟ ᱤᱱᱰᱟᱥᱴᱨᱤ ᱨᱮᱱ ᱡᱚᱛᱚ ᱠᱷᱚᱱ ᱵᱚᱠᱟ ᱪᱚᱫᱟ᱾ ᱛᱤᱱᱟᱹᱜ ᱟᱵᱚ ᱥᱟᱱᱛᱟᱲ ᱨᱮᱱ ᱦᱤᱨᱳᱭᱤᱱ ᱠᱚ ᱥᱮ ᱦᱤᱨᱳ ᱠᱚ ᱢᱮᱱᱟᱜ ᱠᱚᱣᱟ, ᱱᱩᱠᱩ ᱫᱚ ᱥᱟᱱᱛᱟᱲ ᱥᱚᱢᱟᱡᱽ ᱵᱟᱨᱮ ᱫᱚ ᱛᱤᱥ ᱜᱮ ᱵᱟᱠᱚ ᱨᱚᱲᱟ᱾ ᱟᱨ ᱱᱩᱠᱩ ᱫᱚ ᱱᱚᱣᱟ ᱠᱷᱟᱹᱛᱤᱨ ᱛᱮ ᱵᱟᱠᱚ ᱨᱚᱲᱟ, ᱪᱮᱫᱟᱜ ᱥᱮ ᱟᱠᱚᱣᱟᱜ ᱫᱚ ᱯᱚᱭᱥᱟ ᱦᱩᱭᱩᱜ ᱛᱟᱠᱚᱣᱟ, ᱟᱠᱚ ᱫᱚ ᱤᱱᱠᱟᱢ ᱟᱠᱚ, ᱡᱟᱛᱨᱟ ᱯᱟᱛᱟ ᱠᱷᱚᱱ ᱠᱚ ᱤᱱᱠᱟᱢᱟ, ᱚᱱᱟ ᱠᱷᱟᱹᱛᱤᱨ ᱛᱮ ᱱᱩᱠᱩ ᱫᱚ ᱵᱟᱠᱚ ᱨᱚᱲᱟ᱾ ᱟᱨ ᱪᱮᱫ ᱟᱢ ᱢᱮᱱ ᱠᱮᱫᱟ ᱡᱮ ᱟᱢ ᱛᱟᱭᱚᱢ ᱨᱮ ᱵᱟᱨᱭᱟ ᱯᱮᱭᱟ, ᱟᱨᱮ ᱵᱚᱭᱦᱟ, ᱩᱱᱤ ᱛᱟᱭᱚᱢ ᱨᱮᱫᱚ ᱵᱟᱨᱭᱟ ᱯᱮᱭᱟ ᱦᱚᱲ ᱫᱚ ᱵᱟᱹᱱᱩᱜ ᱠᱚᱣᱟ, ᱟᱞᱮ ᱢᱮᱱᱟᱜ ᱞᱮᱭᱟ ᱯᱩᱨᱟᱹ ᱫᱤᱥᱚᱢ ᱨᱮᱱ ᱦᱚᱲ᱾ ᱟᱯᱮ ᱵᱚᱠᱟ ᱪᱚᱫᱟ ᱠᱷᱟᱹᱛᱤᱨ ᱛᱮ, ᱟᱯᱮ ᱦᱤᱨᱳ ᱟᱨ ᱦᱤᱨᱳᱭᱤᱱ ᱠᱷᱟᱹᱛᱤᱨ ᱛᱮᱜᱮ ᱟᱵᱚᱣᱟᱜ ᱫᱤᱥᱚᱢ ᱫᱚ ᱰᱤᱞᱚᱢᱚᱜ ᱠᱟᱱᱟ᱾ ᱪᱮᱫᱟᱜ ᱥᱮ ᱱᱮᱛᱟᱨ ᱵᱷᱤᱰᱤᱭᱳ ᱯᱮ ᱵᱮᱱᱟᱣ ᱮᱫᱟ, ᱞᱮᱠᱤᱱ ᱡᱟᱦᱟᱱᱟᱜ ᱥᱚᱢᱟᱡᱽ ᱵᱟᱨᱮ ᱫᱚ ᱵᱟᱯᱮ ᱨᱚᱲ ᱮᱫᱟ, ᱥᱮ ᱡᱟᱦᱟᱸ ᱦᱚᱲᱟᱜ ᱟᱯᱮ ᱪᱮᱫ ᱯᱮ ᱠᱩᱥᱤᱜ ᱠᱟᱱᱟ ᱡᱮ ᱦᱚᱲ ᱥᱟᱱᱛᱟᱲ ᱥᱚᱢᱟᱡᱽ ᱚᱠᱟ ᱞᱮᱠᱟ ᱠᱚ ᱰᱩᱵᱟᱹᱜᱼᱟ, ᱚᱱᱠᱟ ᱯᱮ ᱠᱩᱥᱤᱜ ᱠᱟᱱᱟ᱾ ᱞᱮᱠᱤᱱ ᱢᱤᱫ ᱜᱷᱟᱹᱲᱤᱡ ᱛᱮ ᱢᱤᱫ ᱫᱤᱱ ᱜᱟᱱ ᱥᱚᱵ ᱟᱯᱮ ᱥᱚᱢᱟᱡᱽ ᱵᱟᱨᱮ ᱛᱮᱯᱮ ᱨᱚᱲ ᱠᱟᱜ ᱢᱟᱥᱮ, ᱟᱯᱮ ᱜᱮ ᱞᱟᱹᱭ ᱯᱮ, ᱢᱤᱫ ᱫᱤᱱ ᱯᱮ ᱨᱚᱲ ᱠᱟᱜᱼᱟ, ᱵᱟᱯᱮ ᱨᱚᱲ ᱠᱟᱜᱼᱟ᱾ ᱛᱚ ᱚᱱᱟ ᱠᱷᱟᱹᱛᱤᱨ ᱤᱧ ᱢᱮᱱᱟ, ᱡᱟᱦᱟᱸᱭ ᱜᱮ ᱱᱚᱣᱟ ᱦᱟᱺᱰᱤ ᱯᱟᱹᱣᱨᱟᱹ ᱵᱚᱱᱫ ᱥᱮ ᱢᱮᱞᱟ ᱴᱮᱞᱟ ᱵᱚᱱᱫ ᱨᱮ ᱯᱩᱨᱟᱹ ᱯᱷᱩᱞ ᱥᱟᱯᱳᱨᱴ ᱞᱟᱹᱜᱤᱫ ᱢᱮᱱᱟᱧᱟ᱾ ᱟᱭᱢᱟ ᱦᱚᱲ ᱢᱮᱱᱟᱜ ᱠᱚᱣᱟ ᱥᱮ ᱟᱹᱰᱤ ᱟᱭᱢᱟ ᱥᱟᱯᱳᱨᱴ ᱞᱟᱹᱜᱤᱫ ᱟᱵᱚᱨᱮᱱ ᱥᱩᱨᱮᱥ ᱢᱩᱨᱢᱩ ᱫᱟ, ᱩᱱᱤ ᱡᱮ ᱥᱮ ᱫᱷᱟᱢᱠᱤ ᱦᱚᱸᱠᱚ ᱮᱢ ᱪᱩᱠᱟᱹᱣ ᱠᱟᱫᱮᱭᱟ ᱡᱮ ᱟᱢ ᱞᱮ ᱜᱚᱡ ᱢᱮᱭᱟ ᱞᱮ, ᱪᱤᱠᱟ ᱢᱮᱭᱟ ᱞᱮ, ᱞᱮᱠᱤᱱ ᱥᱩᱨᱮᱥ ᱢᱩᱨᱢᱩ ᱫᱟ ᱮᱱᱦᱚᱸ ᱵᱟᱭ ᱠᱚᱢ ᱟᱠᱟᱱᱟ, ᱪᱮᱫᱟᱜ ᱥᱮ ᱩᱱᱤ ᱞᱟᱦᱟ ᱥᱮᱫ ᱜᱮ ᱪᱟᱞᱟᱜ ᱠᱟᱱᱟ᱾ ᱛᱚ ᱜᱚᱲᱚ ᱥᱟᱯᱳᱨᱴ ᱟᱭᱟ ᱵᱚᱱ ᱡᱚᱛᱚ ᱦᱚᱲ ᱛᱮ ᱢᱤᱫ ᱮᱠᱛᱟᱜ ᱟᱵᱚᱱ᱾ ᱟᱨ ᱡᱟᱦᱟᱸ ᱛᱤᱱᱟᱹᱜ ᱱᱩᱠᱩ ᱦᱤᱨᱳᱭᱤᱱ ᱟᱨ ᱦᱤᱨᱳᱭᱤᱱ ᱢᱮᱱᱟᱜ ᱠᱚᱣᱟ ᱥᱮ, ᱩᱱᱠᱩ ᱫᱚᱠᱚ ᱟᱱᱫᱳᱞᱚᱱ ᱦᱚᱪᱚᱭ ᱜᱮᱭᱟ᱾ ᱱᱩᱠᱩᱣᱟᱜ ᱫᱚ ᱪᱮᱫ ᱪᱤᱠᱟᱹᱜ ᱛᱟᱠᱚᱣᱟ? ᱡᱟᱦᱟᱸ ᱛᱤᱥᱚᱜ ᱟᱱᱫᱳᱞᱚᱱ, ᱡᱟᱦᱟᱸ ᱟᱵᱚᱨᱮᱱ ᱵᱤᱴᱤ ᱜᱤᱫᱽᱨᱟᱹ ᱠᱚ ᱜᱚᱡ ᱠᱚᱣᱟ, ᱚᱸᱰᱮ ᱦᱚᱸ ᱵᱟᱠᱚ ᱪᱟᱞᱟᱜᱼᱟ ᱱᱩᱠᱩ ᱫᱚ᱾ ᱪᱮᱫ ᱱᱩᱠᱩ ᱞᱮᱞᱦᱟ ᱡᱩᱛᱟ ᱵᱟᱠᱷᱟᱱ ᱪᱤᱞᱤ ᱢᱮᱛᱟ ᱠᱚᱣᱟ? ᱟᱨ ᱜᱟᱛᱮ ᱠᱚ, ᱱᱤᱭᱟᱹ ᱜᱤᱧ ᱢᱮᱱᱟ, ᱛᱮᱦᱮᱧᱟᱜ ᱵᱷᱤᱰᱤᱭᱳ ᱨᱮ ᱱᱩᱠᱩ ᱦᱤᱨᱳ ᱟᱨ ᱦᱤᱨᱳᱭᱤᱱ ᱡᱮᱢᱚᱱ ᱡᱟᱹᱨᱩᱲ ᱠᱚ ᱧᱮᱞ, ᱟᱨ ᱱᱚᱣᱟ ᱵᱷᱤᱰᱤᱭᱳ ᱡᱚᱛᱚ ᱦᱚᱲ ᱴᱷᱮᱱ ᱥᱮᱭᱟᱨ ᱯᱮ, ᱡᱮᱢᱚᱱ ᱱᱩᱠᱩ ᱦᱚᱲ ᱴᱷᱮᱱ ᱯᱳᱸᱪᱷᱟᱜ᱾ ᱟᱨ ᱱᱩᱠᱩ ᱵᱚᱠᱟ ᱪᱚᱫᱟ ᱦᱚᱲ ᱪᱮᱫ ᱞᱮᱠᱟ ᱠᱚ ᱧᱮᱞ ᱦᱚᱪᱚᱭᱮᱫ ᱠᱚᱣᱟ, ᱵᱚᱞᱮ, ᱭᱟᱨ, ᱥᱮᱞᱤᱵᱨᱤᱴᱤ ᱦᱚᱲ ᱠᱟᱹᱱᱟᱹᱧ ᱤᱧ, ᱥᱮ ᱡᱟᱛᱨᱟ ᱯᱟᱛᱨᱟ ᱵᱚᱱ ᱦᱩᱭ ᱦᱚᱪᱚᱭᱟ᱾ ᱛᱚ ᱛᱮᱦᱮᱧᱟᱜ ᱵᱷᱤᱰᱤᱭᱳ ᱡᱟᱹᱨᱩᱲ ᱥᱮᱭᱟᱨ ᱛᱟᱵᱚᱱ ᱢᱟ᱾ ᱢᱟ ᱛᱚᱵᱮ ᱢᱤᱫ ᱥᱮᱫ ᱠᱷᱚᱱ ᱡᱚᱦᱟᱨ᱾